ᱵᱟᱹᱧ ᱟᱲᱟᱜ᱾ ᱪᱮᱫ ᱦᱮᱱᱟᱝ ᱠᱷᱚᱱᱮᱢ ᱛᱟᱯᱟᱢ ᱠᱟᱱᱟ ᱤᱧ ᱥᱟᱞᱟᱜ, ᱤᱧ ᱫᱚ ᱪᱤᱞᱤᱢ ᱵᱷᱟᱹᱵᱤ ᱠᱟᱹᱫᱤᱧᱟ, ᱦᱮᱸ? ᱚᱠᱟ ᱞᱮᱠᱟᱢ ᱢᱚᱱᱮ ᱠᱟᱹᱫᱤᱧᱟ? ᱮ ᱵᱟ᱾ ᱵᱟᱹᱵᱩ, ᱵᱟᱹᱵᱩ, ᱛᱷᱤᱨᱚᱜ ᱢᱮ, ᱛᱷᱤᱨᱚᱜ ᱢᱮ᱾ ᱟᱢ ᱫᱚ ᱵᱟᱹᱞᱤᱧ ᱫᱟᱞ ᱠᱟᱜ ᱢᱮᱭᱟ᱾ ᱵᱟᱹᱵᱩ, ᱟᱢ ᱫᱚ ᱛᱷᱤᱨᱚᱜ ᱢᱮ᱾ ᱪᱮᱫᱟᱜ ᱮᱢ ᱨᱟᱜᱮᱜᱼᱟ ᱵᱟᱹᱵᱩ ᱟᱢ? ᱟᱫᱚ ᱪᱮᱫᱟᱜ ᱮᱢ ᱛᱟᱯᱟᱢ ᱠᱟᱱᱟ ᱤᱧ ᱥᱟᱞᱟᱜ, ᱦᱮᱸ? ᱦᱮᱸ? ᱜᱤᱫᱽᱨᱟᱹ ᱵᱟᱭ ᱨᱟᱜᱟ? ᱪᱮᱫ ᱠᱷᱟᱹᱛᱤᱨᱤᱧ ᱛᱟᱯᱟᱢ ᱠᱟᱱᱟ, ᱚᱱᱟ ᱨᱮᱱᱟᱜ ᱟᱹᱰᱤ ᱢᱟᱨᱟᱝ ᱠᱟᱹᱦᱱᱤ ᱢᱮᱱᱟᱜᱼᱟ᱾ ᱪᱮᱫ ᱠᱟᱹᱦᱱᱤ? ᱮ ᱵᱟᱹᱵᱩ, ᱜᱚᱡ ᱠᱤᱫᱤᱧᱟᱢ, ᱢᱟ, ᱢᱟ, ᱢᱟ᱾ ᱢᱟ, ᱪᱷᱟᱲᱟᱭ ᱢᱮ, ᱢᱟ, ᱢᱟ᱾ ᱚᱠᱟ ᱞᱮᱠᱟᱢ ᱢᱚᱱᱮ ᱠᱮᱫ? ᱵᱟᱹᱧ ᱯᱚᱴᱟᱣ ᱟᱠᱟᱱᱟ᱾ ᱵᱟᱹᱧ ᱯᱚᱴᱟᱣ ᱟᱠᱟᱱᱟ᱾ ᱪᱮᱫ ᱠᱷᱟᱹᱛᱤᱨ ᱱᱚᱝᱠᱟᱢ ᱛᱟᱯᱟᱢ ᱠᱟᱱᱟ, ᱞᱟᱹᱭ ᱢᱮᱥᱮ? ᱛᱮᱦᱮᱧᱚᱜ᱾ ᱦᱮᱸ᱾ ᱛᱮᱦᱮᱧᱚᱜ ᱱᱩᱭ ᱵᱟᱹᱵᱩ ᱥᱠᱩᱞ ᱟᱹᱜᱩᱧ ᱥᱮᱱ ᱮᱱᱟ᱾ ᱥᱠᱩᱞ ᱟᱹᱜᱩᱧ ᱥᱮᱱ ᱮᱱᱟ᱾ ᱥᱠᱩᱞ ᱟᱹᱜᱩ ᱡᱚᱠᱷᱚᱱᱤᱧ ᱥᱮᱱ ᱮᱱᱟ, ᱚᱸᱰᱮᱧ ᱟᱛᱮᱱ ᱠᱮᱫ ᱠᱚᱣᱟ, ᱨᱚᱯᱚᱲ ᱠᱟᱱ ᱛᱟᱦᱮᱸ ᱟᱠᱚ᱾ ᱚᱠᱚᱭ? ᱩᱱᱠᱩ ᱢᱟᱥᱴᱩᱨ ᱠᱚ, ᱫᱤᱫᱤ ᱠᱚ᱾ ᱟᱨ ᱪᱮᱫ ᱠᱚ ᱞᱟᱹᱭᱟᱫ ᱢᱮᱭᱟ? ᱞᱟᱹᱭ ᱟᱠᱚ, ᱱᱩᱭ ᱟᱡ ᱟᱭᱳ ᱫᱚᱭ ᱮᱥᱮᱞ ᱧᱚᱜ ᱜᱮᱭᱟᱭ ᱟᱨ ᱟᱡ ᱵᱟᱵᱟ ᱫᱚ ᱠᱟᱲᱭᱟ ᱢᱟᱴᱤᱭᱟ ᱦᱮᱸᱫᱮ ᱜᱮᱭᱟᱭ᱾ ᱟᱫᱚ ᱪᱤᱠᱟᱹᱭᱮᱱᱟ ᱚᱱᱟ ᱨᱮᱫᱚ? ᱪᱤᱠᱟᱹᱭᱮᱱᱟ? ᱢᱮᱱᱫᱚ ᱟᱢ ᱫᱚ ᱮᱥᱮᱞ ᱠᱚ ᱢᱮᱛᱟᱢᱟ, ᱤᱧ ᱫᱚ ᱦᱮᱸᱫᱮ ᱠᱚ ᱢᱤᱛᱟᱹᱧᱟ, ᱦᱮᱸᱫᱮ ᱠᱚ ᱢᱤᱛᱟᱹᱧᱟ᱾ ᱮ ᱜᱚ, ᱟᱫᱚ ᱤᱧ ᱫᱚᱧ ᱮᱥᱮᱞ ᱜᱮᱫᱚ᱾ ᱟᱢ ᱦᱚᱸ ᱱᱚᱣᱟ ᱦᱟᱨᱛᱟ ᱜᱚᱦᱚᱲ ᱚᱪᱚᱜ ᱛᱮ ᱦᱮᱸᱫᱮᱜ ᱢᱮ᱾ ᱦᱮᱸᱫᱮᱜ ᱢᱮ, ᱱᱚᱣᱟ ᱪᱮᱛᱟᱱ ᱦᱟᱨᱛᱟᱧ ᱚᱪᱚᱜ᱾ ᱚᱱᱟ ᱫᱚ ᱪᱤᱠᱟᱹᱛᱮ ᱥᱚᱢᱵᱷᱚᱵ? ᱵᱟᱝᱟ, ᱥᱚᱢᱵᱷᱚᱵ ᱚᱪᱚ ᱦᱩᱭᱩᱜᱼᱟ᱾ ᱟᱢᱟᱜ ᱦᱟᱨᱛᱟᱧ ᱜᱚᱦᱚᱲ ᱚᱪᱚᱜᱟ᱾ ᱮ ᱵᱟᱵᱟ᱾ ᱜᱚᱦᱚᱲ ᱚᱪᱚᱜᱟᱹᱧ? ᱚᱠᱟ ᱞᱮᱠᱟᱢ ᱢᱚᱱᱮ ᱠᱟᱹᱫᱤᱧᱟ? ᱜᱚᱦᱚᱲ ᱚᱪᱚᱜᱟᱹᱧ᱾ ᱪᱮᱫᱟᱜ? ᱪᱮᱫᱟᱜ ᱮᱢ ᱜᱚᱦᱚᱲ ᱚᱪᱚᱜ ᱛᱤᱧᱟ, ᱦᱮᱸ? ᱱᱚᱣᱟ ᱫᱚ ᱜᱚᱦᱚᱲ ᱚᱪᱚ ᱞᱮᱠᱷᱟᱱ ᱢᱟᱭᱟᱢ ᱜᱮ ᱡᱚᱨᱚᱜ ᱛᱤᱧ ᱫᱚ᱾ ᱢᱟᱭᱟᱢ ᱡᱚᱨᱚᱜᱼᱟ, ᱤᱱᱟᱹ ᱠᱷᱟᱱ ᱦᱮᱸᱫᱮᱜ ᱛᱟᱢᱟ ᱥᱮ? ᱦᱮᱸᱫᱮ᱾ ᱤᱱᱟᱹ ᱠᱷᱟᱱ ᱫᱚ ᱡᱟᱦᱟᱸ ᱥᱮᱫ ᱞᱟᱝ ᱥᱮᱱᱚᱜᱼᱟ, ᱥᱟᱶ ᱥᱟᱶ, ᱦᱮᱸ, ᱥᱟᱶ ᱥᱟᱶ ᱱᱚᱝᱠᱟ ᱞᱟᱝ ᱥᱮᱱᱚᱜᱼᱟ, ᱡᱚᱠᱷᱚᱱ ᱠᱚ ᱞᱟᱹᱭᱟ, ᱟᱨ ᱵᱟᱹᱵᱩᱭ ᱛᱟᱦᱮᱸ ᱠᱚᱜᱼᱟᱭ ᱢᱟᱲᱟᱝ ᱨᱮ, ᱞᱟᱹᱭᱟᱭ, "ᱵᱟᱹᱵᱩ ᱟᱡ ᱵᱟᱵᱟ ᱦᱚᱸᱭ ᱦᱮᱸᱫᱮ ᱜᱮᱭᱟ, ᱟᱨ ᱵᱟᱹᱵᱩ ᱟᱡ ᱟᱭᱳ ᱦᱚᱸᱭ ᱦᱮᱸᱫᱮ ᱜᱮᱭᱟ᱾" ᱚᱱᱠᱟ ᱫᱚ ᱪᱤᱠᱟᱹᱛᱮ ᱤᱭᱟᱹᱜᱼᱟ, ᱞᱟᱹᱭ ᱢᱮᱥᱮ ᱜᱚ? ᱪᱤᱠᱟᱹᱛᱮ? ᱩᱱᱤ ᱪᱟᱸᱫᱚ ᱵᱚᱸᱜᱟ ᱜᱮ ᱚᱱᱠᱟᱭ ᱵᱮᱱᱟᱣ ᱟᱠᱟᱫᱤᱧᱟ᱾ ᱤᱧ ᱵᱟᱵᱟᱭ ᱮᱥᱮᱞ ᱜᱮ ᱛᱟᱦᱮᱸᱫ, ᱚᱱᱟᱛᱮ ᱤᱧ ᱦᱚᱸᱭ ᱮᱥᱮᱞ ᱠᱟᱫᱤᱧᱟ᱾ ᱟᱢ ᱵᱟᱵᱟᱭ ᱮᱥᱮᱞᱮᱱ, ᱟᱢ ᱟᱭᱳᱭ ᱮᱥᱮᱞᱮᱱ, ᱚᱱᱟ ᱠᱟᱛᱷᱟ ᱫᱚ ᱤᱧ ᱫᱚ ᱵᱟᱹᱧ ᱵᱟᱲᱟᱭᱟ᱾ ᱵᱟᱹᱧ ᱯᱩᱴᱩᱨ ᱦᱚᱪᱚᱣᱟᱜᱼᱟ ᱤᱧᱟᱹᱜ᱾ ᱮ ᱵᱟᱹᱵᱩ, ᱵᱮᱞᱮᱴ ᱮᱢ ᱧᱮᱞ ᱠᱟᱜᱼᱟ? ᱵᱮᱞᱮᱴ ᱚᱱᱟ ᱯᱟᱠᱷᱟᱨᱤᱧ ᱫᱚᱦᱚ ᱠᱟᱜᱼᱟ᱾ ᱚᱱᱟ ᱵᱮᱞᱮᱴ ᱟᱹᱜᱩᱭ ᱛᱟᱞᱟᱝ ᱢᱮᱥᱮ᱾ ᱟᱢ ᱟᱭᱳᱣᱟᱜ ᱱᱚᱜᱼᱚᱭ ᱱᱚᱣᱟ ᱫᱚᱞᱟᱝ, ᱦᱟᱨᱛᱟ ᱫᱚᱞᱟᱝ ᱜᱮᱫ ᱪᱷᱟᱲᱟᱣ ᱜᱚᱫ ᱠᱟᱜᱼᱟ᱾ ᱪᱮᱫᱟᱜ? ᱟᱞᱚᱢ ᱪᱟᱞᱟᱜᱼᱟ ᱵᱟᱹᱵᱩ᱾ ᱦᱮᱸ? ᱟᱢ ᱵᱟᱵᱟ ᱫᱚ ᱪᱤᱞᱤ ᱵᱷᱟᱹᱵᱤ ᱠᱟᱫᱤᱧᱟ? ᱞᱟᱹᱭ ᱢᱮᱥᱮ, ᱜᱚᱡ ᱤᱧ ᱞᱟᱜᱟᱜᱼᱟ ᱱᱩᱭ ᱢᱟ᱾ ᱟᱫᱚ ᱩᱱᱠᱩ ᱪᱮᱫ ᱠᱷᱟᱹᱛᱤᱨ ᱠᱚ ᱢᱤᱛᱟᱹᱧᱟ ᱥᱠᱩᱞ ᱨᱮ ᱡᱮ ᱩᱱᱩᱭ ᱟᱡ ᱵᱟᱵᱟ ᱫᱚᱭ ᱦᱮᱸᱫᱮ ᱜᱮᱭᱟ ᱢᱮᱱᱛᱮ? ᱚᱱᱟ ᱞᱟᱹᱭ ᱛᱮᱜᱮ ᱟᱢ ᱫᱚᱢ ᱮᱴ ᱮᱱᱟ ᱵᱟ? ᱮ ᱵᱟᱯ ᱨᱮ, ᱱᱩᱱᱟᱹᱜ ᱠᱚᱥᱴᱚᱧ ᱵᱩᱡᱷᱟᱹᱣ ᱠᱮᱜᱼᱟ᱾ ᱚᱸᱰᱮ ᱠᱷᱚᱱ ᱥᱤᱫᱷᱟᱹᱧ ᱩᱴᱷᱟᱹᱣ ᱦᱮᱡ ᱮᱱᱟ᱾ ᱟᱹᱰᱤ ᱫᱟᱭᱟ ᱜᱤᱧ ᱵᱩᱡᱷᱟᱹᱣ ᱠᱮᱜᱼᱟ, ᱟᱹᱰᱤ ᱫᱩᱠᱤᱧ ᱵᱩᱡᱷᱟᱹᱣ ᱠᱮᱜᱼᱟ᱾ ᱚᱱᱠᱟ ᱫᱚᱠᱚ ᱞᱟᱹᱭ ᱜᱮᱭᱟ᱾ ᱚᱱᱟ ᱢᱮᱱᱛᱮ ᱟᱢ ᱫᱚ ᱪᱮᱫ ᱦᱮᱡ ᱠᱟᱛᱮ ᱤᱧᱟᱹᱜ ᱥᱚᱛᱨᱟᱢ ᱨᱟᱹᱵᱩᱲᱟ ᱵᱟ? ᱤᱱᱟᱹ ᱠᱟᱛᱷᱟ ᱥᱩᱢᱩᱝ ᱫᱚ ᱵᱟᱝ᱾ ᱟᱫᱚ? ᱤᱱᱟᱹ ᱠᱟᱛᱷᱟ ᱥᱩᱢᱩᱝ ᱫᱚ ᱵᱟᱝᱟ᱾ ᱟᱨ ᱪᱮᱫ? ᱥᱟᱠᱨᱟᱛ ᱦᱤᱞᱳᱜ ᱦᱟᱴ ᱞᱟᱝ ᱥᱮᱱ ᱞᱮᱱ ᱫᱚ, ᱦᱮᱸ᱾ ᱚᱸᱰᱮ ᱢᱤᱫᱴᱟᱝ ᱫᱚᱠᱟᱱ ᱪᱮᱫ ᱮ ᱞᱟᱹᱭ ᱠᱮᱜᱼᱟ, ᱟᱸᱡᱚᱢ? ᱪᱮᱫ? ᱤᱧᱤᱧ ᱟᱸᱡᱚᱢ ᱠᱟᱜᱼᱟ᱾ ᱟᱢ ᱫᱚ ᱪᱤᱞᱤ ᱠᱚᱣᱟᱜ ᱠᱟᱛᱷᱟ ᱠᱚᱢ ᱟᱛᱮᱱᱮᱫ ᱛᱟᱠᱚᱣᱟ ᱟᱨ ᱱᱚᱰᱮ ᱦᱮᱡ ᱟᱛᱮ ᱤᱧ ᱪᱮᱛᱟᱱ ᱨᱮᱢ ᱡᱷᱟᱲᱟᱜ? ᱚᱸᱰᱮ ᱠᱚ ᱨᱚᱯᱚᱲ ᱠᱟᱱᱟ, ᱞᱟᱹᱭ ᱟᱠᱚ, "ᱱᱩᱜᱼᱩ ᱱᱩᱠᱤᱱ ᱧᱮᱞ ᱠᱤᱱ ᱯᱮᱥᱮ, ᱟᱡ ᱵᱟᱹᱦᱩ ᱫᱚᱭ ᱪᱚᱨᱚᱠ ᱜᱮᱭᱟᱭ, ᱟᱡ ᱫᱚ ᱦᱟᱹᱬᱩ ᱢᱩᱥᱟᱹᱨ ᱞᱮᱠᱟᱭ ᱧᱮᱞᱚᱜ ᱠᱟᱱᱟ᱾" ᱦᱟᱹᱬᱩ ᱢᱩᱥᱟᱹᱨ, ᱦᱟᱹᱬᱩ ᱢᱩᱥᱟᱹᱨ ᱠᱚ ᱫᱚᱥ ᱠᱤᱫᱤᱧᱟ ᱦᱟᱴ ᱛᱟᱞᱟᱨᱮ᱾ ᱦᱟᱹᱬᱩ ᱢᱩᱥᱟᱹᱨ, ᱤᱧ ᱫᱚ ᱪᱮᱫ ᱦᱟᱹᱬᱩ ᱢᱩᱥᱟᱹᱨ, ᱦᱟᱹᱬᱩ ᱢᱩᱥᱟᱹᱨ ᱦᱚᱲ ᱠᱟᱹᱱᱟᱹᱧ? ᱮ ᱜᱚ, ᱦᱮᱸ? ᱟᱢ ᱫᱚ ᱪᱮᱫᱟᱜ ᱵᱷᱟᱞᱟᱢ ᱟᱸᱡᱚᱢ ᱛᱟᱠᱚᱣᱟ ᱚᱱᱠᱟ ᱠᱟᱛᱷᱟ? ᱡᱩᱫᱤ ᱦᱚᱸ ᱦᱟᱹᱬᱩ ᱢᱩᱥᱟᱹᱨ ᱞᱮᱠᱟᱧ ᱧᱮᱞᱚᱜ ᱠᱟᱱᱟ, ᱚᱱᱟ ᱢᱮᱱᱛᱮ ᱯᱩᱨᱟᱹ ᱯᱮ ᱢᱮᱱ ᱩᱛᱟᱹᱨᱟᱹᱧᱟ ᱦᱟᱹᱬᱩ ᱢᱩᱥᱟᱹᱨ ᱞᱮᱠᱟᱭ ᱧᱮᱞᱚᱜ ᱠᱟᱱᱟ᱾ ᱚᱠᱚᱭ ᱢᱮᱛᱟᱜ ᱢᱮᱭᱟ ᱩᱱᱤ ᱜᱮ ᱪᱟᱞᱟᱣ ᱠᱟᱛᱮ ᱵᱟᱢ ᱨᱚᱦᱮᱫ ᱞᱮᱫᱮᱭᱟ? ᱩᱱᱤ ᱫᱚᱠᱟᱱ ᱵᱟᱞᱟ᱾ ᱟᱫᱚ ᱵᱟᱢ ᱨᱚᱦᱮᱫ ᱞᱮᱫᱮᱭᱟ ᱩᱱᱤ ᱜᱮ? ᱵᱟᱝᱟ, ᱩᱱᱤᱭᱟᱜ ᱵᱷᱩᱞ ᱫᱚ ᱵᱟᱹᱱᱩᱜᱼᱟ᱾ ᱩᱱᱤ ᱢᱮᱛᱟᱫᱤᱧᱟ ᱤᱧ ᱦᱟᱹᱬᱩ ᱢᱩᱥᱟᱹᱨ ᱞᱮᱠᱟᱧ ᱧᱮᱞᱚᱜ᱾ ᱟᱢ ᱛᱚᱵᱮ ᱵᱟᱭ ᱢᱮᱛᱟᱜ ᱢᱮᱭᱟ ᱱᱩᱭ ᱫᱚ ᱜᱟᱹᱬᱤ ᱢᱩᱥᱟᱹᱨ ᱞᱮᱠᱟᱭ ᱧᱮᱞᱚᱜ ᱠᱟᱱᱟ? ᱦᱮᱸ? ᱮ ᱜᱚ, ᱦᱮᱸ᱾ ᱤᱧ ᱫᱩᱧ ᱪᱚᱨᱚᱠ ᱜᱮᱫᱚ᱾ ᱚᱱᱟ ᱪᱚᱨᱚᱠ ᱠᱷᱟᱹᱛᱤᱨ ᱜᱮ ᱛᱚ ᱩᱱᱟᱹᱜ ᱮᱴᱠᱮᱴᱚᱬᱮ ᱢᱟ᱾ ᱚᱱᱟ ᱪᱚᱨᱚᱠ ᱠᱷᱟᱹᱛᱤᱨ ᱜᱮ ᱩᱱᱟᱹᱜ ᱮᱴᱠᱮᱴᱚᱬᱮ᱾ ᱤᱧ ᱡᱩᱫᱤ ᱦᱟᱹᱬᱩ ᱢᱩᱥᱟᱹᱨ, ᱟᱢ ᱜᱟᱹᱬᱤ ᱢᱩᱥᱟᱹᱨᱮᱢ ᱦᱩᱭ ᱠᱚᱜᱼᱟ᱾ ᱤᱧ ᱡᱩᱫᱤ ᱦᱮᱸᱫᱮ ᱠᱚ ᱢᱤᱛᱟᱹᱧ ᱠᱟᱱᱟ, ᱟᱢ ᱦᱚᱸ ᱦᱮᱸᱫᱮ ᱢᱮᱱ ᱠᱟᱛᱮ᱾ ᱦᱮᱸ? ᱦᱮ ᱵᱷᱚᱜᱚᱵᱟᱱ, ᱪᱮᱫ ᱤᱧ ᱞᱟᱹᱭᱟᱢᱟ ᱟᱢ ᱫᱚ ᱢᱟᱥᱮ? ᱪᱮᱫ ᱮᱢ ᱞᱟᱹᱭᱟᱹᱧᱟ ᱤᱧ ᱫᱚ? ᱟ ᱵᱟᱹᱵᱩ, ᱟᱢ ᱵᱟᱹᱵᱩ ᱞᱟᱹᱭ ᱢᱮ, ᱦᱮᱸ? ᱟᱢ ᱟᱭᱳ ᱟᱨ ᱟᱢ ᱵᱟᱵᱟ ᱵᱷᱤᱛᱤᱨ ᱨᱮ, ᱦᱮᱸ? ᱟᱹᱞᱤᱧ ᱵᱷᱤᱛᱤᱨ ᱨᱮ ᱚᱠᱚᱭ ᱞᱤᱧ ᱪᱚᱨᱚᱠᱟ ᱢᱟᱥᱮ ᱞᱟᱹᱭ ᱢᱮ? ᱚᱠᱚᱭ ᱞᱤᱧ ᱪᱚᱨᱚᱠᱟ? ᱤᱧ ᱟᱭᱳ᱾ ᱟᱭᱳ ᱪᱚᱨᱚᱠᱟᱭ? ᱮᱭᱟ, ᱟᱢ ᱟᱭᱳ ᱜᱮ, ᱤᱧᱟᱹᱜ ᱫᱚ ᱪᱮᱫ ᱦᱚᱸ ᱵᱷᱮᱞᱩ ᱜᱮ ᱵᱟᱹᱱᱩᱜᱼᱟ᱾ ᱭᱟ, ᱤᱥᱠᱩᱞ ᱨᱮ ᱵᱟᱹᱵᱩ, ᱟᱢ ᱡᱮ ᱧᱩᱛᱩᱢ ᱠᱚ ᱚᱞ ᱠᱟᱜᱼᱟ ᱚᱸᱰᱮ, ᱦᱮᱸ? ᱟᱢ ᱫᱚ ᱡᱟᱦᱟᱸ ᱛᱤᱱ ᱨᱮᱠᱚ ᱠᱩᱞᱤᱭᱮᱫ ᱢᱮᱭᱟ, ᱟᱢ ᱵᱟᱵᱟᱣᱟᱜ ᱧᱩᱛᱩᱢ ᱠᱚ ᱠᱩᱞᱤᱭᱮᱫ ᱢᱮᱭᱟ ᱥᱮ ᱟᱢ ᱟᱭᱳᱣᱟᱜ ᱧᱩᱛᱩᱢ? ᱢᱟᱥᱮ ᱞᱟᱹᱭ ᱢᱮ᱾ ᱢᱟᱥᱮ ᱞᱟᱹᱭ ᱢᱮ᱾ ᱢᱟᱲᱟᱝ ᱚᱠᱚᱭ ᱠᱩᱞᱤᱭᱮᱫ ᱢᱮᱭᱟ, ᱞᱟᱹᱭ ᱢᱮᱥᱮ? ᱤᱧ ᱟᱭᱳᱣᱟᱜ᱾ ᱟᱭᱳᱣᱟᱜ ᱜᱮᱠᱚ ᱠᱩᱞᱤᱭᱮ ᱠᱟᱱᱟ᱾ ᱟᱢ ᱟᱭᱳᱣᱟᱜ ᱧᱩᱛᱩᱢ ᱪᱮᱫ? ᱢᱮᱱᱫᱚ ᱤᱧᱟᱹᱜ ᱧᱩᱛᱩᱢ ᱪᱮᱫ ᱛᱤᱱ ᱨᱮᱠᱚ ᱠᱩᱞᱤᱭᱮᱫ ᱢᱮᱭᱟ? ᱵᱟᱠᱚ ᱠᱩᱞᱤ? ᱞᱟᱥ ᱨᱮ, ᱞᱟᱥ ᱨᱮᱠᱚ ᱠᱩᱞᱤᱭᱮ ᱠᱟᱱᱟ᱾ ᱪᱮᱫ ᱠᱷᱟᱹᱛᱤᱨ ᱠᱚ ᱠᱩᱞᱤᱭᱮ ᱠᱟᱱᱟ, ᱚᱱᱟᱧ ᱴᱷᱤᱠᱟᱹ ᱩᱛᱟᱹᱨ ᱠᱮᱫ᱾ ᱪᱮᱫ ᱠᱷᱟᱹᱛᱤᱨ? ᱪᱮᱫᱟᱜ ᱥᱮ ᱤᱧ ᱫᱩᱧ ᱦᱮᱸᱫᱮ ᱜᱮᱭᱟ, ᱪᱮᱫᱟᱜ ᱥᱮ ᱤᱧ ᱫᱚ ᱦᱟᱹᱬᱩ ᱢᱩᱥᱟᱹᱨ ᱠᱟᱹᱱᱟᱹᱧ, ᱤᱧ ᱫᱩᱧ ᱧᱮᱞᱚᱜᱼᱟ ᱥᱮᱛᱟ ᱞᱮᱠᱟ, ᱤᱧ ᱫᱩᱧ ᱧᱮᱞᱚᱜᱼᱟ ᱵᱟᱱᱟ ᱞᱮᱠᱟ, ᱤᱧ ᱫᱩᱧ ᱧᱮᱞᱚᱜᱼᱟ ᱛᱩᱭᱩ ᱞᱮᱠᱟ, ᱤᱧ ᱫᱩᱧ ᱧᱮᱞᱚᱜᱼᱟ ᱥᱤᱢ ᱥᱩᱠᱨᱤ ᱞᱮᱠᱟ᱾ ᱮ ᱜᱚ, ᱟᱢ ᱟᱞᱚᱢ ᱨᱟᱹᱜᱤᱜᱼᱟ ᱥᱮ, ᱦᱚᱲ ᱫᱚ ᱫᱩᱱᱤᱭᱟᱹ ᱠᱟᱛᱷᱟ ᱠᱚ ᱢᱮᱱᱟ᱾ ᱵᱟᱹᱧ ᱨᱟᱹᱜᱤᱜᱼᱟ᱾ ᱛᱚᱵᱮ ᱟᱢ ᱦᱚᱸ ᱟᱢ ᱞᱮᱠᱟᱱᱤᱡ ᱜᱟᱹᱲᱤ ᱢᱩᱥᱟᱹᱨᱟ ᱵᱟᱢ ᱟᱹᱜᱩ ᱞᱮᱫᱮᱭᱟ? ᱜᱟᱹᱲᱤ ᱢᱩᱥᱟᱹ, ᱚᱱᱟ ᱵᱟᱯᱞᱟ ᱡᱚᱠᱷᱟᱜ ᱫᱚ ᱚᱱᱠᱟᱱ ᱠᱚ ᱫᱚ ᱵᱟᱠᱚ ᱟᱹᱜᱩ ᱠᱚᱣᱟ᱾ ᱛᱚᱵᱮ? ᱵᱟᱯᱞᱟ ᱡᱚᱠᱷᱟᱜ ᱫᱚ ᱪᱚᱨᱚᱠ ᱠᱩᱲᱤ ᱧᱮᱞ ᱠᱟᱛᱮᱫ ᱠᱚ ᱵᱟᱯᱞᱟᱜᱼᱟ᱾ ᱦᱳᱭ, ᱪᱚᱨᱚᱠ ᱠᱩᱲᱤ ᱧᱮᱞ ᱠᱟᱛᱮᱫ ᱜᱮᱢ ᱵᱟᱯᱞᱟ ᱞᱮᱱᱟ, ᱟᱫᱚ ᱱᱤᱛᱚᱜ ᱫᱚ ᱪᱮᱫᱟᱜ ᱮᱢ ᱡᱚᱞᱟᱜ ᱠᱟᱱᱟ? ᱡᱚᱞᱟᱜ ᱠᱟᱹᱱᱟᱹᱧ, ᱟᱫᱚ ᱠᱚ ᱢᱮᱱ ᱩᱛᱟᱹᱨᱟᱹᱧ ᱠᱟᱱ ᱫᱚ᱾ ᱢᱮᱱ ᱯᱮ, ᱢᱮᱱ ᱯᱮ, ᱫᱮᱭᱟ ᱥᱮᱫ ᱨᱮ ᱢᱮᱱ ᱯᱮ, ᱥᱟᱢᱟᱝ ᱥᱚᱫᱚᱨ ᱯᱮ ᱢᱮᱱᱟ, ᱥᱟᱢᱟᱝ ᱥᱚᱫᱚᱨ ᱯᱮ ᱢᱮᱱᱟ᱾ ᱪᱮᱫ ᱟᱢ ᱱᱚᱝᱠᱟ ᱟᱢ ᱢᱟᱲᱟᱝ ᱪᱟᱞᱟᱣ ᱠᱟᱛᱮ ᱠᱚ ᱞᱟᱹᱭᱟᱫ ᱢᱮᱭᱟ ᱵᱟ? ᱟᱢ ᱫᱚ ᱦᱮᱸᱫᱮ ᱜᱮᱭᱟ᱾ ᱵᱟᱝᱟ᱾ ᱟᱢ ᱫᱚ ᱜᱟᱹᱲᱤ ᱞᱮᱠᱟ, ᱦᱟᱹᱲᱩ ᱞᱮᱠᱟᱢ ᱧᱮᱞᱚᱜ ᱠᱟᱱᱟ ᱵᱟ? ᱵᱟᱝ, ᱟᱠᱚ ᱠᱚ ᱨᱚᱯᱚᱲ ᱠᱟᱱ ᱛᱟᱦᱮᱸ, ᱤᱧ ᱟᱛᱷᱮᱱ ᱠᱮᱫ ᱠᱚᱣᱟ᱾ ᱟᱠᱚ ᱠᱚ ᱨᱚᱯᱚᱲ ᱠᱟᱱᱟ, ᱟᱢ ᱫᱚ ᱚᱸᱰᱮ ᱵᱚᱦᱚᱜ ᱠᱷᱟᱨᱟᱯ᱾ ᱞᱩᱛᱩᱨ, ᱞᱩᱛᱩᱨ ᱫᱚ ᱪᱮᱫ ᱠᱷᱟᱹᱛᱤᱨ ᱢᱮᱱᱟᱜᱼᱟ? ᱞᱩᱛᱩᱨ ᱢᱮᱱᱟᱜ ᱠᱷᱟᱹᱛᱤᱨ ᱤᱧ ᱟᱛᱮᱱ ᱧᱟᱢ ᱠᱮᱜᱼᱟ᱾ ᱛᱚ ᱵᱮᱞᱮᱴ ᱜᱮᱫ ᱜᱤᱰᱤ ᱠᱟᱜ ᱛᱟᱢᱟ ᱵᱟᱹᱵᱩ, ᱵᱮᱞᱮᱴ ᱪᱟᱞᱟᱜ ᱢᱮ᱾ ᱵᱟᱝᱟ, ᱵᱮᱞᱮᱴ ᱫᱚ, ᱚᱱᱟ ᱞᱩᱛᱩᱨ ᱵᱟᱠᱷᱨᱟ ᱫᱚ ᱵᱟᱝᱟ, ᱵᱮᱞᱮᱴ ᱡᱩᱫᱤᱢ ᱟᱹᱜᱩᱭᱟ, ᱴᱷᱤᱠ ᱜᱮᱭᱟ, ᱟᱢ ᱟᱭᱟᱜ ᱱᱚᱜᱼᱚᱭ ᱱᱚᱣᱟ ᱢᱮᱫ ᱦᱚᱸ ᱞᱟᱝ ᱜᱮᱫ ᱚᱪᱚᱜ ᱛᱟᱭᱟ ᱚᱱᱟ ᱦᱟᱨᱛᱟ ᱛᱮ᱾ ᱪᱮᱫᱟᱜ? ᱪᱮᱫᱟᱜ ᱵᱤᱱ ᱜᱮᱫ ᱚᱪᱚᱜ ᱛᱤᱧᱟ? ᱵᱟᱹᱞᱤᱧ ᱜᱮᱫ ᱚᱪᱚᱜᱟ, ᱵᱟᱹᱧ ᱵᱟᱹᱜᱤ ᱠᱚᱣᱟ᱾ ᱡᱷᱚᱛᱚ ᱦᱚᱲ ᱢᱤᱢᱤᱫᱴᱟᱝ ᱛᱮ, ᱢᱤᱢᱤᱫᱴᱟᱝ ᱛᱮ ᱯᱨᱚᱛᱤᱥᱳᱫᱷᱤᱧ ᱦᱟᱛᱟᱣᱟ᱾ ᱟᱨ ᱵᱟᱹᱵᱩ, ᱵᱟᱹᱵᱩ, ᱟᱢ ᱡᱩᱫᱤ ᱛᱮᱦᱮᱧ ᱠᱷᱚᱡ ᱥᱠᱩᱞ ᱨᱮᱠᱚ ᱠᱩᱞᱤ ᱢᱮᱭᱟ, ᱦᱮᱸ, ᱟᱢ ᱟᱭᱳᱣᱟᱜ ᱧᱩᱛᱩᱢ ᱪᱮᱫ? ᱟᱨ ᱥᱤᱫᱷᱟᱹ ᱢᱮᱛᱟ ᱠᱚᱢ, ᱤᱧ ᱵᱟᱵᱟᱣᱟᱜ ᱧᱩᱛᱩᱢ ᱢᱟᱲᱟᱝ ᱠᱩᱞᱤᱧ ᱯᱮ, ᱤᱱᱟᱹ ᱛᱟᱭᱚᱢ ᱤᱧ ᱟᱭᱳᱣᱟᱜ ᱧᱩᱛᱩᱢ᱾ ᱥᱮ ᱪᱮᱫ ᱮᱢ ᱞᱟᱹᱭ? ᱪᱮᱫ ᱱᱩᱭ ᱦᱚᱸ ᱵᱟᱭ ᱜᱟᱱᱚᱜ ᱠᱟᱱ ᱫᱚ? ᱪᱮᱫ ᱠᱚ ᱢᱩᱦᱱᱤ ᱠᱟᱫᱮᱭᱟ ᱥᱮ ᱪᱮᱫ? ᱤᱧ ᱫᱚ ᱪᱮᱫ ᱤᱧ ᱢᱩᱦᱱᱤᱭᱟ ᱵᱟᱹᱵᱩ ᱫᱚ? ᱦᱮᱸ? ᱪᱮᱫ ᱮᱢ ᱢᱩᱦᱱᱤ ᱠᱮᱫᱟ? ᱤᱧ ᱪᱮᱫ ᱢᱚᱱᱛᱚᱨᱤᱧ ᱵᱟᱲᱟᱭᱟ ᱥᱮ ᱪᱮᱫ ᱤᱧ ᱵᱟᱲᱟᱭᱟ? ᱤᱧᱟᱹᱜ ᱠᱟᱛᱷᱟ ᱜᱮ ᱵᱟᱠᱚ ᱫᱚᱦᱚᱭᱮᱫ᱾ ᱦᱟᱯᱮ, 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 ᱵᱟᱹᱧ ᱵᱟᱹᱜᱤᱭᱟᱢᱟ᱾ ᱵᱟᱹᱧ ᱵᱟᱹᱜᱤᱭᱟᱢᱟ, ᱡᱟᱦᱟᱸ ᱞᱮᱠᱟᱧ ᱛᱟᱯᱟᱢ ᱠᱟᱱ ᱛᱟᱦᱮᱸᱫ, ᱚᱱᱠᱟ ᱛᱟᱯᱟᱢ ᱨᱮᱜᱮᱧ ᱢᱩᱪᱟᱹᱫ᱾ ᱵᱟᱝ᱾ ᱪᱮᱫ ᱞᱮᱠᱟᱢ ᱵᱩᱡᱷᱟᱹᱣ? ᱮ ᱵᱟᱵᱟ, ᱟᱢ ᱵᱟᱵᱟ, ᱟᱢ ᱵᱟᱵᱟ᱾